ᱥᱟᱱᱟᱢ ᱜᱟᱛᱮ ᱠᱚ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱡᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱟᱜ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱱᱚᱣᱟ ᱱᱟᱣᱟ ᱪᱮᱱᱮᱞ ᱨᱮ ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱡᱷᱟᱹᱨᱤ ᱴᱟᱺᱰᱤ ᱯᱷᱩᱴᱵᱚᱞ ᱮᱱᱮᱡ ᱠᱟᱱᱟ, ᱡᱟᱦᱟᱸ ᱪᱮ ᱱᱟᱜ ᱛᱮᱦᱮᱧ ᱫᱚ ᱱᱟᱜ ᱢᱚᱝᱜᱚᱞ ᱵᱟᱨ 13 ᱛᱟᱹᱨᱤᱠᱷ ᱠᱟᱱᱟ᱾ ᱛᱚᱵᱮ ᱚᱸᱰᱮ ᱜᱮ ᱱᱟᱜ ᱥᱮᱱ ᱦᱩᱭᱩᱜ ᱠᱟᱱᱟ᱾ ᱱᱚᱜᱼᱚ ᱱᱟ ᱵᱟᱭᱤᱠ ᱛᱮ ᱱᱟᱜ ᱪᱮ ᱱᱚᱜᱼᱚᱭ ᱛᱟᱨᱟ ᱧᱮᱞ ᱧᱚᱜ ᱯᱮ᱾ ᱟᱨ ᱜᱟᱛᱮ ᱠᱚ, ᱱᱤᱛᱚᱜ ᱫᱚ ᱱᱟᱜ ᱢᱮᱱᱟᱜ ᱞᱤᱧᱟ ᱦᱚᱨ ᱨᱮ ᱱᱟᱜ, ᱱᱚᱜᱼᱚᱭ ᱛᱟᱨᱟ ᱦᱮᱸ ᱪᱮ, ᱧᱮᱞ ᱧᱚᱜ ᱯᱮ ᱱᱟᱜ ᱦᱮᱸ ᱪᱮ᱾ ᱱᱚᱛᱮ ᱠᱷᱚᱱᱟᱜ ᱱᱟᱜ ᱞᱤᱧ ᱦᱤᱡᱩᱜ ᱠᱟᱱᱟ ᱦᱮᱸ ᱪᱮ, ᱟᱨ ᱱᱚᱜᱼᱚᱭ ᱱᱟᱛᱮ ᱱᱟᱜ ᱚᱱᱟ ᱯᱟᱹᱪᱷᱞᱟᱹ ᱥᱮᱫ ᱱᱟᱜ ᱦᱮᱸ ᱪᱮ, ᱚᱱᱮ ᱚᱱᱛᱮ ᱜᱮ ᱱᱟᱜ ᱥᱮᱱ ᱦᱩᱭᱩᱜ ᱠᱟᱱᱟ ᱡᱷᱟᱹᱨᱤ ᱴᱟᱺᱰᱤ᱾ ᱟᱨ ᱱᱚᱛᱮ ᱫᱚ ᱱᱟᱜ ᱡᱟᱦᱟᱸ ᱪᱮ ᱟᱵᱚ ᱱᱟᱜ ᱱᱚᱣᱟ ᱨᱚᱛᱚᱱ ᱥᱟᱹᱭ ᱦᱚᱨ ᱠᱷᱚᱱᱟᱜ ᱦᱟᱱᱛᱮ ᱱᱟᱜ ᱥᱮᱱ ᱦᱩᱭᱩᱜ ᱠᱟᱱᱟ᱾ ᱛᱚᱵᱮ ᱚᱱᱟ ᱦᱚᱨ ᱨᱮ ᱱᱟᱜ ᱱᱤᱛᱚᱜ ᱫᱚ ᱢᱮᱱᱟᱜ ᱞᱤᱧᱟ᱾ ᱥᱮᱴᱮᱨ ᱠᱟᱛᱮ ᱜᱮ ᱱᱟᱜ ᱵᱚ ᱧᱮᱞᱟ ᱚᱠᱟ ᱞᱮᱠᱟ ᱱᱟᱜ ᱵᱷᱤᱲ ᱠᱚ ᱱᱟᱜ ᱦᱮᱸ ᱪᱮ, ᱚᱱᱟ ᱥᱟᱶᱛᱮ ᱱᱟᱜ ᱧᱤᱫᱟᱹ ᱢᱮᱱᱟᱜ ᱡᱟᱛᱨᱟ ᱥᱳᱱᱟᱢᱚᱬᱤ ᱚᱯᱮᱨᱟ ᱦᱮᱸ ᱪᱮ, ᱟᱨ ᱛᱤᱱᱟᱹᱜ ᱱᱟᱜ ᱠᱚ ᱵᱷᱤᱲᱚᱜ ᱠᱟᱱᱟ, ᱛᱤᱱᱟᱹᱜ ᱫᱚ ᱵᱟᱝ, ᱚᱱᱟ ᱫᱚ ᱱᱟᱜ ᱚᱱᱟ ᱡᱷᱟᱹᱨᱤ ᱴᱟᱺᱰᱤ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢᱟ᱾ ᱡᱟᱦᱟᱸᱭ ᱠᱚ ᱱᱟᱜ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ ᱛᱟᱵᱚᱱ᱾ ᱟᱨ ᱚᱱᱟ ᱱᱟᱜ ᱜᱷᱟᱱᱴᱤ ᱱᱟᱜ ᱵᱟᱡᱟᱣ ᱛᱟᱨᱟ ᱠᱟᱜᱼᱟ ᱯᱮ, ᱤᱱᱟᱹ ᱫᱚ ᱟᱨᱦᱚᱸ ᱱᱚᱝᱠᱟ ᱜᱮ ᱱᱟᱜ ᱟᱨᱦᱚᱸ ᱱᱟᱯᱟᱭ ᱱᱟᱯᱟᱭ ᱵᱷᱤᱰᱤᱭᱳ ᱡᱚᱛᱚ ᱠᱷᱚᱱ ᱢᱟᱲᱟᱝ ᱨᱮ ᱟᱯᱮ ᱠᱚᱴᱷᱮᱱ ᱥᱮᱴᱮᱨᱚᱜᱼᱟ᱾ ᱛᱚᱵᱮ ᱱᱤᱛᱚᱜ ᱫᱚ ᱡᱟᱹᱥᱛᱤ ᱵᱟᱝ ᱜᱷᱟᱹᱲᱤ ᱠᱟᱛᱮ ᱡᱷᱟᱹᱨᱤ ᱴᱟᱺᱰᱤ ᱜᱮᱵᱚ ᱥᱮᱴᱮᱨ ᱩᱛᱟᱹᱨ ᱞᱮᱱ ᱜᱮ᱾ ᱜᱟᱛᱮ ᱠᱚ, ᱱᱤᱛᱚᱜ ᱫᱚ ᱱᱟᱜ ᱢᱮᱱᱟᱜ ᱞᱤᱧᱟ ᱱᱟᱜ ᱦᱮᱸ ᱪᱮ, ᱱᱚᱰᱮ ᱱᱟᱜ ᱜᱟᱹᱰᱤ ᱱᱟᱜ ᱛᱤᱸᱜᱩ ᱜᱚᱫ ᱦᱩᱭ ᱜᱚᱫ ᱮᱱᱟ ᱱᱟᱜ ᱦᱮᱸ ᱪᱮ᱾ ᱛᱚᱵᱮ ᱱᱟᱜ ᱯᱮ ᱧᱮᱞᱮᱫᱼᱟ ᱯᱟᱹᱪᱷᱞᱟᱹ ᱠᱚᱨᱮ ᱛᱤᱱᱟᱹᱜ ᱥᱚᱠᱛᱚ ᱜᱟᱹᱰᱤ ᱠᱚ ᱱᱟᱜ ᱱᱟᱛᱮ ᱠᱚ ᱱᱟᱜ ᱧᱮᱞ ᱧᱚᱜ ᱯᱮ᱾ ᱟᱨ ᱱᱟᱜ ᱱᱟᱛᱮ ᱯᱟᱹᱪᱷᱞᱟᱹ ᱥᱮᱫ ᱠᱚ ᱯᱩᱨᱟᱹ ᱜᱟᱹᱰᱤ ᱟᱨ ᱜᱟᱹᱰᱤ ᱜᱮ ᱱᱟᱜ ᱯᱮᱨᱮᱡ ᱟᱠᱟᱱᱟ᱾ ᱛᱚ ᱜᱟᱛᱮ ᱠᱚ, ᱱᱤᱛᱚᱜ ᱫᱚ ᱱᱟᱜ ᱪᱮ ᱵᱟᱭᱤᱠ ᱱᱟᱜ ᱜᱮᱨᱮᱡᱽ ᱨᱮ ᱱᱟᱜ ᱠᱷᱟᱹᱲ ᱜᱚᱫ ᱦᱩᱭᱱᱟ ᱦᱮᱸ ᱪᱮ᱾ ᱜᱮᱨᱮᱡᱽ ᱨᱮ ᱱᱟᱜ ᱵᱟᱭᱤᱠ ᱱᱟᱜ ᱵᱚ ᱠᱷᱟᱹᱲ ᱜᱚᱫ ᱠᱮᱜᱼᱟ ᱦᱮᱸ ᱪᱮ᱾ ᱟᱨ ᱱᱤᱛᱚᱜ ᱫᱚ ᱦᱟᱱᱟ ᱜᱚᱰᱟ ᱥᱮᱫ ᱜᱮ ᱱᱟᱜ ᱵᱚ ᱥᱮᱱᱚᱜ ᱠᱟᱱᱟ ᱦᱮᱸ ᱪᱮ᱾ ᱛᱚᱵᱮ ᱟᱹᱰᱤ ᱥᱚᱠᱛᱚ ᱜᱮ ᱱᱟᱜ ᱦᱚᱲ ᱠᱚᱫᱚ ᱱᱟᱜ ᱠᱚ ᱦᱤᱡᱩᱜ ᱠᱟᱱᱟ᱾ ᱧᱮᱞ ᱧᱚᱜ ᱯᱮ, ᱵᱟᱭᱤᱠ ᱠᱚ ᱛᱟᱵᱚᱱ ᱟᱹᱰᱤ ᱥᱚᱠᱛᱚ ᱱᱟᱜ ᱠᱚ ᱫᱚᱦᱚ ᱠᱟᱜᱼᱟ, ᱜᱚᱴᱟ ᱦᱟᱱᱛᱮ ᱱᱟᱛᱮ ᱠᱷᱚᱱᱟᱜ ᱦᱚᱲ ᱠᱚ ᱦᱮᱡ ᱟᱠᱟᱱᱟ ᱪᱮ, ᱯᱩᱨᱟᱹ ᱥᱚᱠᱛᱚ ᱵᱟᱭᱤᱠ ᱢᱮᱱᱟᱜᱼᱟ᱾ ᱟᱨᱦᱚᱸ ᱚᱱᱠᱟ ᱜᱮ ᱦᱟᱱᱟ ᱠᱚᱨᱮ ᱦᱚᱸ ᱢᱮᱱᱟᱜ ᱜᱮᱭᱟ, ᱟᱹᱰᱤ ᱥᱚᱠᱛᱚ ᱵᱟᱭᱤᱠ ᱜᱚᱴᱟ ᱠᱚ ᱫᱚᱦᱚ ᱯᱮᱨᱮᱡ ᱟᱠᱟᱜᱼᱟ᱾ ᱱᱤᱛᱚᱜ ᱦᱚᱸ ᱢᱟᱱᱮ ᱦᱚᱲ ᱠᱚ ᱦᱤᱡᱩᱜ ᱠᱟᱱ ᱜᱮᱭᱟ, ᱯᱩᱨᱟᱹ ᱢᱟᱱᱮ ᱛᱟᱨᱟᱥᱤᱧ ᱩᱛᱟᱹᱨᱚᱜ ᱠᱟᱱ ᱨᱮᱦᱚᱸ ᱯᱩᱨᱟᱹ ᱢᱟᱱᱮ ᱦᱚᱲ ᱱᱟᱜ ᱱᱤᱛᱚᱜ ᱦᱤᱡᱩᱜ ᱨᱮᱜᱮ ᱢᱮᱱᱟᱜ ᱠᱚᱣᱟ ᱪᱮ, ᱯᱩᱨᱟᱹ ᱥᱚᱠᱛᱚ ᱵᱷᱤᱲ ᱢᱮᱱᱟᱜᱼᱟ᱾ ᱜᱟᱹᱰᱤ ᱠᱚ ᱛᱟᱹᱞᱤᱧ ᱠᱷᱟᱨᱟᱯᱚᱜ ᱠᱟᱱᱟ᱾ ᱚᱠᱟ ᱥᱮᱫ ᱦᱮᱱᱟᱜ? ᱯᱷᱩᱴᱵᱚᱞ ᱮᱱᱮᱡ ᱧᱮᱞ ᱞᱟᱹᱜᱤᱫ ᱫᱟᱨᱮ ᱪᱚᱴ ᱫᱷᱟᱹᱵᱤᱡ ᱦᱚᱲ ᱠᱚᱠᱚ ᱫᱮᱡ ᱜᱚᱫ ᱟᱠᱟᱱᱟ᱾ ᱧᱮᱞ ᱧᱚᱜ ᱠᱚᱯᱮ ᱱᱟᱜ ᱟᱹᱰᱤ ᱪᱚᱴ ᱨᱮ᱾ ᱡᱟᱦᱟᱸ ᱱᱚᱣᱟ ᱢᱮᱪ ᱪᱟᱹᱞᱩ ᱟᱠᱟᱱᱟ, ᱱᱚᱣᱟ ᱫᱚ ᱱᱟᱜ ᱮ ᱜᱚᱰᱟ ᱠᱟᱱᱟ ᱦᱮᱸ ᱪᱮ, ᱟᱨᱦᱚᱸ ᱵᱤ ᱜᱚᱰᱟ ᱫᱚ ᱱᱟᱜ ᱦᱟᱱᱟ ᱥᱟᱦᱟ ᱨᱮ ᱢᱮᱪ ᱪᱟᱹᱞᱩ ᱟᱠᱟᱱᱟ ᱦᱮᱸ ᱪᱮ, ᱦᱟᱱᱮ ᱛᱟᱨᱟ ᱩᱱᱠᱩ ᱧᱮᱞ ᱧᱚᱜ ᱠᱚᱯᱮ, ᱦᱟᱱᱟ ᱥᱟᱦᱟ ᱨᱮ ᱱᱟᱜ ᱢᱮᱪ ᱫᱚ ᱪᱟᱹᱞᱩ ᱜᱚᱫ ᱟᱠᱟᱱ ᱜᱮᱭᱟ ᱦᱮᱸ ᱪᱮ, ᱟᱨ ᱱᱚᱣᱟ ᱫᱚ ᱱᱟᱜ ᱮ ᱜᱚᱰᱟ ᱠᱟᱱᱟ᱾ ᱛᱚᱵᱮ ᱯᱷᱟᱭᱱᱟᱞ ᱫᱚ ᱱᱟᱜ ᱱᱚᱣᱟ ᱮ ᱜᱚᱰᱟ ᱨᱮᱜᱮ ᱱᱟᱜ ᱦᱩᱭᱩᱜᱼᱟ᱾ ᱦᱚᱲ ᱠᱚ ᱱᱟᱜ ᱧᱮᱞ ᱧᱚᱜ ᱠᱚᱯᱮ ᱛᱟᱵᱚᱱ ᱪᱮ, ᱯᱩᱨᱟᱹ ᱥᱚᱠᱛᱚ ᱱᱟᱜ ᱠᱚ ᱵᱷᱤᱲ ᱠᱟᱱᱟ᱾ ᱦᱟᱱᱮ ᱦᱟᱱᱠᱟ ᱛᱮ ᱱᱟᱜ ᱪᱮ, ᱦᱟᱱᱠᱟ ᱛᱮ ᱱᱟᱜ ᱟᱹᱰᱤ ᱡᱤᱞᱤᱧ ᱛᱮ ᱱᱟᱜ ᱦᱚᱲ ᱱᱟᱜ ᱢᱮᱱᱟᱜ ᱠᱚᱣᱟ ᱪᱮ, ᱟᱹᱰᱤ ᱢᱟᱱᱮ ᱰᱚᱵᱚᱞ ᱯᱷᱤᱞᱰ ᱠᱟᱱᱟ ᱛᱚ᱾ ᱦᱮᱸ᱾ ᱫᱚᱠᱠᱷᱤᱱ ᱯᱟᱦᱴᱟ ᱜᱚᱰᱟ ᱮᱱᱮᱡ ᱵᱚᱱ ᱧᱮᱞᱮᱜᱼᱟ᱾ ᱯᱟᱭᱱᱩᱨ FC Manoharpur FC versus ᱵᱟᱵᱟ ᱥᱯᱳᱨᱴᱤᱝ ᱥᱩᱨᱥᱤ᱾ ᱫᱚᱠᱠᱷᱤᱱ ᱯᱟᱦᱴᱟ ᱜᱚᱰᱟ ᱨᱮ ᱮᱱᱮᱡ ᱵᱚᱱ ᱧᱮᱞᱮᱜᱼᱟ᱾ ᱮᱱᱮᱡ ᱧᱟᱯᱟᱢ ᱟᱠᱟᱱᱟ ᱠᱤᱱ ᱯᱟᱭᱱᱩᱨ FC ᱢᱚᱱᱳᱦᱚᱨ ᱵᱷᱟᱨᱥᱮᱥ ᱵᱟᱵᱟ ᱥᱯᱳᱨᱴᱤᱝ ᱥᱩᱞᱥᱤ᱾ ᱯᱚᱥᱪᱤᱢ ᱯᱟᱦᱴᱟ ᱨᱮ ᱢᱮᱱᱟᱜ ᱠᱚᱣᱟ᱾ ᱚᱠᱟ ᱥᱤᱨᱯᱟᱹ ᱦᱟᱢᱮᱴᱟ, ᱚᱱᱟ ᱫᱚ ᱚᱠᱛᱚ ᱜᱮ ᱱᱟᱭ ᱞᱟᱹᱭᱟ᱾ ᱤᱠᱷᱟᱹᱱ ᱟᱹᱰᱤ ᱱᱟᱯᱟᱭ ᱱᱟᱯᱟᱭ ᱯᱞᱮᱭᱟᱨ ᱵᱟᱪᱷᱟᱣ ᱵᱟᱪᱷᱟᱣ ᱠᱚᱲᱟ ᱠᱚ ᱦᱮᱡ ᱠᱟᱛᱮ ᱟᱠᱚᱣᱟᱜ ᱠᱷᱮᱞ ᱠᱩᱫ ᱠᱚ ᱫᱮᱠᱷᱟᱣᱮᱜᱼᱟ᱾ ᱟᱥᱚᱭ ᱛᱮᱦᱮᱧ ᱚᱱᱟ ᱥᱮᱫᱟᱭ ᱜᱩᱛᱤ ᱠᱚᱲᱟ ᱠᱟᱛᱷᱟ, ᱮᱱᱮᱡ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟᱭᱤᱧᱟ ᱨᱟᱲᱟ ᱥᱮᱨᱮᱧ, ᱟᱹᱰᱤ ᱨᱟᱹᱥᱠᱟᱹ ᱠᱟᱛᱷᱟ᱾ ᱢᱟ ᱛᱚᱵᱮ ᱥᱟᱱᱟᱢ ᱠᱚ ᱟᱹᱰᱤ ᱪᱮᱦᱨᱟ ᱵᱚᱱ ᱧᱮᱞ ᱡᱚᱝᱟ᱾ ᱡᱚᱦᱟᱨ, ᱡᱚᱦᱟᱨ᱾ ᱵᱷᱤᱰᱤᱭᱳ ᱚᱠᱟ ᱞᱮᱠᱟᱱᱟᱜ ᱯᱮ ᱵᱩᱡᱷᱟᱹᱣ ᱠᱮᱫᱼᱟ ᱛᱟᱵᱚᱱ ᱪᱚ ᱠᱚᱢᱮᱱᱴ ᱠᱟᱛᱮ ᱞᱟᱹᱭ ᱯᱮ᱾ ᱡᱮ ᱟᱨ ᱡᱟᱦᱟᱸᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫᱟ, ᱮᱱᱠᱷᱟᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱛᱟᱵᱚᱱ᱾ ᱛᱚᱵᱮ ᱟᱹᱞᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱢᱟ ᱛᱚᱵᱮ ᱡᱚᱛᱚ ᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾